ᱟᱢᱜᱮ ᱪᱚᱝ ᱚᱞ ᱜᱩᱨᱩ, ᱟᱢᱜᱮ ᱫᱷᱚᱨᱚᱢ ᱜᱩᱨᱩ, ᱟᱢᱜᱮ ᱜᱩᱨᱩ ᱢᱟᱪᱮᱛ ᱠᱟ᱾ ᱟᱨ ᱱᱤᱛᱚᱜ ᱱᱟᱦᱟᱜ ᱱᱚᱜᱼᱚᱭ ᱰᱟᱦᱟᱨᱰᱤ ᱰᱟᱸᱰᱵᱳᱥ ᱛᱮᱵᱚᱱ ᱦᱮᱡ ᱥᱮᱴᱮᱨ ᱟᱠᱟᱱᱟ᱾ ᱟᱨ ᱱᱚᱰᱮ ᱱᱟᱦᱟᱜ ᱜᱩᱨᱩ ᱜᱚᱢᱠᱮ ᱛᱤᱠᱤᱱᱟᱜ ᱡᱟᱦᱟᱸ ᱵᱚᱸᱜᱟ ᱛᱷᱟᱱ, ᱚᱸᱰᱮ ᱱᱟᱦᱟᱜ ᱱᱚᱰᱮ ᱵᱚᱱ ᱦᱮᱡ ᱞᱮᱱ ᱛᱟᱦᱮᱸ ᱠᱟᱱᱟ᱾ ᱟᱨ ᱱᱚᱰᱮ ᱱᱟᱦᱟᱜ ᱡᱟᱦᱟᱸ ᱫᱤᱱ ᱠᱟᱞᱚᱢ ᱵᱚᱱ ᱧᱟᱯᱟᱢ ᱞᱮᱱ ᱛᱟᱦᱮᱸᱫ ᱱᱩᱠᱤᱱ ᱵᱟᱵᱟ ᱛᱤᱠᱤᱱ ᱥᱟᱶ, ᱟᱨᱦᱚᱸ ᱱᱤᱭᱟᱹ ᱫᱷᱟᱣ ᱵᱟᱵᱟ ᱛᱤᱠᱤᱱ ᱥᱟᱶ ᱵᱚᱱ ᱧᱟᱯᱟᱢ ᱨᱩᱣᱟᱹᱲ ᱟᱠᱟᱱᱟ᱾ ᱟᱨ ᱛᱮᱦᱮᱧ ᱦᱚᱸ ᱱᱟᱦᱟᱜ ᱟᱹᱠᱤᱱᱟᱜ ᱩᱯᱨᱩᱢ ᱠᱤᱱ ᱞᱟᱹᱭ ᱛᱟᱨᱟᱭᱟ ᱟᱨ ᱤᱱᱟᱹ ᱥᱟᱶᱛᱮ ᱱᱟᱦᱟᱜ ᱟᱹᱠᱤᱱ ᱠᱷᱟᱴᱚ ᱢᱟᱪᱷᱟᱛᱮ ᱠᱤᱱ ᱞᱟᱹᱭ ᱟᱸᱡᱚᱢ ᱟᱵᱚᱱᱟ ᱦᱟᱸᱜ᱾ ᱟᱨ ᱚᱱᱟ ᱠᱟᱛᱷᱟ ᱱᱟᱦᱟᱜ ᱵᱚᱱ ᱟᱸᱡᱚᱢᱟ᱾ ᱛᱚ ᱫᱮᱞᱟ ᱵᱟᱵᱟ, ᱡᱚᱦᱟᱨ᱾ ᱡᱚᱦᱟᱨ ᱜᱮ, ᱡᱚᱦᱟᱨ ᱜᱮ᱾ ᱟᱹᱵᱤᱱ ᱫᱚ ᱱᱟᱦᱟᱜ ᱚᱠᱟ ᱠᱷᱚᱱ ᱵᱤᱱ ᱦᱮᱡ ᱟᱠᱟᱱᱟ? ᱟᱨ ᱱᱤᱭᱟᱹ ᱫᱷᱟᱣ ᱫᱚᱦᱲᱟ ᱵᱤᱱ ᱞᱟᱹᱭ ᱟᱸᱡᱚᱢ᱾ ᱤᱧ ᱠᱷᱚᱱᱤᱧ ᱦᱮᱡ ᱟᱠᱟᱱᱟ ᱴᱟᱴᱟ ᱵᱟᱡᱟᱨ, ᱯᱚᱨᱚᱱᱰᱤ ᱠᱷᱚᱱᱟᱜ ᱦᱮᱡ, ᱵᱚᱥ ᱛᱮᱞᱤᱧ ᱦᱮᱡ ᱟᱠᱟᱱᱟ᱾ ᱟᱫᱚ ᱫᱤᱱ ᱠᱟᱞᱚᱢ ᱦᱚᱸᱞᱤᱧ ᱦᱮᱡ ᱞᱮᱱ ᱜᱮᱭᱟ, ᱟᱨ ᱱᱮᱥ ᱞᱤᱧ ᱦᱤᱡᱩᱜ ᱠᱟᱱᱟ᱾ ᱟᱨ ᱠᱟᱞᱚᱢ ᱥᱟᱛᱚᱢ ᱫᱚ ᱱᱟᱦᱟᱜ ᱞᱤᱧ ᱦᱮᱡ ᱫᱟᱲᱮᱭᱟᱜᱼᱟ ᱪᱮ ᱵᱟᱝᱟ, ᱟᱹᱰᱤ ᱞᱤᱧ ᱦᱟᱲᱟᱢ ᱤᱫᱤᱭᱮᱱᱟ, ᱦᱮᱸ ᱪᱮ᱾ ᱟᱨ ᱱᱚᱣᱟ ᱠᱟᱹᱢᱤ ᱠᱚᱢᱟ ᱟᱞᱮ ᱜᱮᱞᱮ ᱮᱦᱚᱵ ᱞᱟᱜᱼᱟ᱾ ᱟᱫᱚ ᱱᱮᱥ ᱫᱚ ᱱᱟᱦᱟᱜ ᱯᱟᱞᱮᱧ ᱦᱮᱡ ᱢᱩᱪᱟᱹᱫᱤᱡ ᱞᱮᱠᱟᱧ ᱵᱩᱡᱷᱟᱹᱣᱮᱫᱼᱟ᱾ ᱟᱫᱚ ᱢᱟ, ᱟᱫᱚ ᱪᱮᱫ ᱞᱮᱠᱟ, ᱪᱮᱫ ᱠᱚ ᱟᱹᱵᱤᱱ ᱠᱩᱞᱤ ᱨᱮᱭᱟᱜ ᱢᱮᱱᱟᱜ ᱠᱷᱟᱱ ᱫᱚ ᱠᱩᱞᱤᱧ ᱵᱤᱱ᱾ ᱤᱧ ᱫᱚ ᱴᱟᱴᱟ ᱵᱟᱡᱟᱨ ᱠᱷᱚᱱᱤᱧ ᱦᱮᱡ ᱟᱠᱟᱱᱟ᱾ ᱤᱧᱟᱹᱜ ᱧᱩᱛᱩᱢ ᱫᱚ ᱯᱚᱨᱟᱱ ᱦᱮᱢᱵᱨᱚᱢ, ᱦᱮᱸ ᱪᱮ᱾ ᱟᱹᱛᱩ ᱛᱤᱧ ᱠᱚᱨᱚᱱᱰᱤ, ᱟᱨ ᱯᱳᱥᱴ ᱚᱯᱷᱤᱥ ᱠᱚᱨᱚᱱᱰᱤ, ᱟᱨ ᱯᱩᱨᱵᱤ ᱥᱤᱝᱵᱷᱩᱢ, ᱡᱷᱟᱲᱠᱷᱚᱸᱰ᱾ ᱟᱨ ᱜᱩᱨᱩ ᱜᱚᱢᱠᱮ ᱫᱚ ᱤᱧ ᱫᱚ ᱠᱩᱰᱟᱹᱢ ᱪᱮᱞᱟ ᱞᱮᱠᱟᱧ ᱛᱟᱦᱮᱸ ᱠᱟᱱᱟ᱾ ᱛᱚ, ᱛᱮᱦᱮᱧᱟᱜ ᱠᱩᱠᱞᱤ ᱫᱚ ᱱᱟᱦᱟᱜ ᱦᱩᱭᱩᱜ ᱠᱟᱱᱟ, ᱡᱟᱦᱟᱸ ᱱᱟᱦᱟᱜ ᱱᱚᱜᱼᱚᱭ ᱛᱟᱵᱚᱱ ᱚᱞᱪᱤᱠᱤ 100 ᱥᱮᱨᱢᱟ ᱯᱩᱨᱟᱹᱣᱮᱱᱟ, ᱟᱨ ᱱᱚᱣᱟ ᱚᱞᱪᱤᱠᱤ ᱵᱟᱨᱮ ᱛᱮᱜᱮ ᱱᱟᱦᱟᱜ ᱢᱤᱫ ᱵᱟᱨ ᱯᱚᱫ ᱵᱤᱱ ᱞᱟᱹᱭᱟ᱾ ᱟᱫᱚ ᱤᱧᱟᱹᱜ ᱯᱟᱦᱴᱟ ᱠᱷᱚᱱᱟᱜ ᱫᱚ ᱚᱞᱪᱤᱠᱤ 100 ᱥᱮᱨᱢᱟ ᱢᱟ ᱯᱩᱨᱟᱹᱣᱮᱱ ᱜᱮᱭᱟ, ᱛᱚ ᱤᱧᱟᱹᱜ ᱩᱭᱦᱟᱹᱨ ᱞᱮᱠᱟ ᱛᱮᱫᱚ ᱫᱷᱚᱨᱚᱢ ᱨᱮᱭᱟᱜ ᱦᱚᱸ 100 ᱥᱮᱨᱢᱟ ᱯᱩᱨᱟᱹᱣᱮᱱᱟ, ᱫᱷᱚᱨᱚᱢ ᱨᱮᱭᱟᱜ ᱦᱚᱸ 100 ᱥᱮᱨᱢᱟ ᱯᱩᱨᱟᱹᱣᱮᱱᱟ᱾ ᱟᱫᱚ ᱚᱞᱪᱤᱠᱤ ᱨᱮᱭᱟᱜ ᱢᱟ ᱟᱹᱰᱤᱜᱟᱱ ᱦᱚᱲᱜᱮ ᱟᱹᱰᱤ ᱞᱮᱠᱟ ᱱᱚᱣᱟ ᱤᱭᱩᱴᱤᱭᱩᱵᱽ ᱠᱚᱨᱮ ᱦᱚᱸᱠᱚ ᱮᱢᱮᱫ ᱜᱮᱭᱟ, ᱟᱹᱰᱤ ᱞᱮᱠᱟ ᱡᱩᱠᱛᱤ ᱛᱚᱨᱠᱚ ᱦᱚᱸ ᱦᱩᱭᱩᱜ ᱠᱟᱱ ᱜᱮᱭᱟ᱾ ᱛᱚᱵᱮ ᱫᱷᱚᱨᱚᱢ ᱵᱟᱨᱮ ᱛᱮᱫᱚ ᱱᱤᱛ ᱦᱟᱹᱨᱤᱡ ᱚᱠᱚᱭ ᱦᱚᱸ ᱵᱟᱝᱠᱚ ᱮᱢᱮᱜᱼᱟ᱾ ᱛᱚᱵᱮ ᱫᱷᱚᱨᱚᱢ ᱵᱟᱨᱮ ᱛᱮᱜᱮ ᱤᱧ ᱛᱮᱦᱮᱧ ᱫᱚᱧ ᱮᱢᱟ᱾ ᱚᱞᱪᱤᱠᱤ 100 ᱥᱮᱨᱢᱟ ᱢᱟ ᱱᱟᱦᱟᱜ ᱦᱩᱭᱩᱜ ᱠᱟᱱ ᱜᱮᱭᱟ᱾ ᱟᱨ ᱚᱞᱪᱤᱠᱤ 100 ᱥᱮᱨᱢᱟ ᱵᱟᱠᱷᱨᱟ ᱤᱧ ᱫᱚ ᱱᱟᱦᱟᱜ ᱱᱚᱣᱟ ᱯᱩᱛᱷᱤ ᱱᱟᱦᱟᱜ ᱤᱧ ᱡᱩᱜᱟᱹᱲᱮᱜᱼᱟ᱾ ᱱᱚᱣᱟ ᱯᱩᱛᱷᱤᱧ ᱡᱩᱜᱟᱹᱲᱮᱜᱼᱟ᱾ ᱟᱨ ᱱᱚᱣᱟ ᱯᱩᱛᱷᱤ ᱱᱟᱦᱟᱜ ᱪᱷᱟᱯᱟ ᱞᱮᱱᱠᱷᱟᱱ ᱫᱚ ᱟᱯᱮ ᱱᱚᱣᱟ 25 ᱨᱮᱜᱮ ᱚᱰᱚᱠᱚᱜᱼᱟ᱾ ᱟᱨ ᱢᱟᱲᱟᱝ ᱪᱷᱟᱯᱟᱧ ᱮᱢ ᱞᱮᱜᱼᱟ, ᱵᱟᱭ ᱚᱰᱚᱠ ᱞᱮᱱᱟ᱾ ᱟᱫᱚ ᱫᱷᱚᱨᱚᱢ ᱵᱟᱨᱮ ᱛᱮᱜᱮ ᱱᱤᱛᱚᱜ ᱤᱧ ᱞᱟᱹᱭ ᱧᱚᱜᱟ᱾ ᱟᱨ ᱡᱩᱫᱤ ᱱᱟᱦᱟᱜ ᱵᱟᱹᱧ ᱞᱟᱹᱭ ᱥᱮᱴᱮᱨᱟ, ᱮᱱᱠᱷᱟᱱ ᱫᱚ ᱱᱟᱦᱟᱜ ᱟᱨᱚ ᱛᱚᱸᱜᱮ ᱧᱚᱜ ᱢᱮ᱾ ᱛᱮᱦᱮᱧ ᱫᱚ ᱚᱞ ᱨᱮ ᱫᱷᱚᱨᱚᱢ ᱨᱮᱭᱟᱜ ᱯᱨᱚᱢᱟᱬ, ᱚᱞ ᱨᱮ ᱫᱷᱚᱨᱚᱢ ᱨᱮᱭᱟᱜ ᱯᱨᱚᱢᱟᱬ, ᱚᱱᱟ ᱠᱟᱛᱷᱟᱧ ᱞᱟᱹᱭᱮᱜᱼᱟ᱾ ᱚᱞ ᱨᱮ ᱫᱷᱚᱨᱚᱢ ᱨᱮᱭᱟᱜ ᱯᱨᱚᱢᱟᱬ᱾ ᱡᱟᱦᱟᱸ ᱚᱞ ᱠᱟᱱᱟ, ᱚᱱᱟ ᱫᱷᱚᱨᱚᱢ ᱠᱟᱱᱟ᱾ ᱡᱟᱦᱟᱸ ᱫᱷᱚᱨᱚᱢ ᱠᱟᱱᱟ, ᱚᱱᱟ ᱚᱞ ᱠᱟᱱᱟ᱾ ᱚᱞ ᱟᱨ ᱫᱷᱚᱨᱚᱢ ᱟᱨ ᱨᱚᱲ, ᱱᱚᱣᱟ ᱫᱚ ᱢᱤᱫᱴᱟᱝ ᱡᱤᱱᱤᱥ ᱠᱟᱱ ᱜᱮᱭᱟ᱾ ᱱᱚᱣᱟ ᱫᱚ ᱢᱤᱫᱴᱟᱝ ᱡᱤᱱᱤᱥ ᱠᱟᱱ ᱜᱮᱭᱟ᱾ ᱟᱫᱚ ᱰᱩᱢᱠᱟ ᱨᱮᱠᱚ ᱢᱮᱱᱮᱜᱼᱟ, ᱟᱞᱮ ᱫᱚ ᱪᱤᱠᱤ ᱞᱮ ᱵᱤᱨᱳᱫᱮᱜᱼᱟ ᱟᱨ ᱫᱷᱚᱨᱚᱢ ᱫᱚ ᱪᱮᱫ ᱞᱮ ᱯᱮ ᱤᱫᱤᱭᱮᱜᱼᱟ? ᱟᱢ ᱪᱤᱠᱤᱢ ᱵᱤᱨᱳᱫ ᱠᱷᱟᱱ ᱜᱮ ᱫᱷᱚᱨᱚᱢ ᱦᱚᱸᱢ ᱵᱤᱨᱳᱫᱟ ᱟᱨ ᱯᱟᱹᱨᱥᱤ ᱦᱚᱸᱢ ᱵᱤᱨᱳᱫᱮᱜᱼᱟ᱾ ᱚᱸᱰᱮ ᱜᱮ ᱡᱮᱛᱮ ᱢᱮᱱᱟᱜᱼᱟ᱾ ᱚᱞ ᱨᱮᱜᱮ ᱢᱮᱱᱟᱜᱼᱟ, ᱵᱷᱟᱥᱟ ᱦᱚᱸ ᱢᱮᱱᱟᱜᱼᱟ ᱟᱨ ᱫᱷᱚᱨᱚᱢ ᱦᱚᱸ ᱢᱮᱱᱟᱜᱼᱟ᱾ ᱚᱱᱟ ᱪᱤᱠᱤ ᱥᱩᱢᱩᱝ ᱵᱤᱨᱳᱫ ᱛᱮᱫᱚ ᱪᱤᱠᱤ ᱫᱚ ᱵᱟᱢ ᱵᱤᱨᱳᱫᱮᱜᱼᱟ, ᱫᱷᱚᱨᱚᱢ ᱦᱚᱸᱢ ᱵᱤᱨᱳᱫᱮᱜᱼᱟ ᱟᱨ ᱵᱷᱟᱥᱟ ᱦᱚᱸᱢ ᱵᱤᱨᱳᱫᱮᱜᱼᱟ᱾ ᱟᱫᱚ ᱵᱟᱹᱲᱛᱤ ᱠᱟᱛᱮ ᱫᱚ ᱤᱧ ᱫᱚ ᱫᱩᱢᱠᱟᱹ ᱡᱤᱞᱟᱹ ᱯᱟᱦᱴᱟ ᱜᱤᱧ ᱨᱚᱲᱟ᱾ ᱪᱮᱠᱟᱛᱮ ᱩᱱᱠᱩ ᱜᱮ ᱪᱤᱠᱤ ᱵᱟᱠᱚ ᱴᱷᱤᱠᱟᱹ ᱫᱟᱲᱮᱭᱟᱜ ᱠᱟᱱᱟ ᱟᱨ ᱵᱮᱝᱜᱚᱞ ᱯᱟᱦᱴᱟ ᱫᱷᱚᱨᱚᱢ ᱵᱟᱠᱚ ᱴᱷᱤᱠᱟᱹ ᱫᱟᱲᱮᱭᱟᱜ ᱠᱟᱱᱟ᱾ ᱥᱟᱹᱨᱤ ᱫᱷᱚᱨᱚᱢ ᱢᱮᱱᱛᱮ ᱠᱚ ᱢᱮᱱᱮᱜᱼᱟ᱾ ᱥᱟᱹᱨᱤ ᱫᱷᱚᱨᱚᱢ ᱢᱟ ᱴᱷᱤᱠ ᱜᱮᱭᱟ, ᱢᱮᱱᱠᱷᱟᱱ ᱥᱟᱹᱨᱤ ᱫᱷᱚᱨᱚᱢ ᱨᱮ ᱯᱩᱛᱷᱤ ᱦᱚᱧ ᱯᱟᱲᱦᱟᱣ ᱠᱮᱫ ᱜᱮᱭᱟ, ᱢᱮᱱᱠᱷᱟᱱ ᱚᱱᱟ ᱢᱟ ᱠᱟᱹᱦᱱᱤ ᱟᱠᱟᱨ ᱛᱮᱜᱮ ᱢᱮᱱᱟᱜᱼᱟ᱾ ᱚᱱᱟᱨᱮ ᱚᱞ ᱨᱩᱯ ᱛᱮ ᱯᱨᱚᱢᱟᱬ ᱵᱟᱹᱱᱩᱜᱼᱟ᱾ ᱚᱞ ᱨᱩᱯ ᱛᱮ ᱯᱨᱚᱢᱟᱬ ᱵᱟᱹᱱᱩᱜᱼᱟ᱾ ᱚᱞ ᱨᱩᱯ ᱛᱮ ᱯᱨᱚᱢᱟᱬ ᱵᱟᱹᱱᱩᱜᱼᱟ᱾ ᱚᱱᱟᱛᱮ ᱤᱧ ᱱᱚᱜᱼᱚᱭ ᱫᱮᱠᱷᱟᱣ ᱟᱯᱮ ᱠᱟᱱᱟ, ᱡᱟᱦᱟᱸ ᱯᱩᱛᱷᱤ ᱨᱮ ᱚᱞ ᱨᱩᱯ ᱛᱮ ᱯᱨᱚᱢᱟᱬ ᱵᱟᱹᱱᱩᱜ ᱟᱱᱟ, ᱱᱚᱜᱼᱚᱭ ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ᱾ ᱡᱟᱦᱟᱸ ᱫᱷᱚᱨᱚᱢ ᱯᱩᱛᱷᱤ ᱛᱮ ᱚᱞ ᱨᱩᱯ ᱛᱮ ᱢᱟᱱᱮ ᱩᱞᱞᱮᱠᱷ ᱵᱟᱹᱱᱩᱜ ᱟᱱᱟ, ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ᱾ ᱛᱚ ᱤᱧᱟᱹᱜ ᱩᱭᱦᱟᱹᱨ ᱛᱮᱫᱚ ᱜᱩᱨᱩ ᱜᱚᱢᱠᱮ ᱡᱟᱦᱟᱸᱭ ᱢᱮᱱᱮᱜᱼᱟ, ᱚᱱᱟ ᱦᱤᱥᱟᱹᱵ ᱛᱮᱫᱚ ᱡᱚᱢᱥᱤᱢ ᱵᱤᱱᱛᱤ ᱫᱚ, ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ, ᱚᱱᱟ ᱫᱚ ᱢᱤᱫᱴᱟᱝ ᱠᱟᱹᱦᱱᱤ ᱠᱟᱱᱟ᱾ ᱠᱟᱹᱦᱱᱤ ᱫᱚ ᱱᱩᱠᱩ ᱡᱟᱦᱟᱸ ᱥᱤᱝᱨᱟᱹᱭ ᱠᱚ, ᱥᱚᱢᱟᱡᱽ ᱥᱤᱝᱨᱟᱹᱭ ᱠᱚ ᱟᱹᱰᱤ ᱞᱮᱠᱟ ᱠᱟᱹᱦᱱᱤ ᱠᱚ ᱵᱮᱱᱟᱣ ᱫᱟᱲᱮᱭᱟᱜ ᱠᱟᱱᱟ᱾ ᱟᱨ ᱱᱩᱭ ᱫᱚ ᱫᱷᱚᱨᱚᱢ ᱠᱟᱱᱟᱭ, ᱱᱩᱭ ᱫᱚ ᱫᱷᱚᱨᱚᱢ ᱠᱟᱱᱟᱭ᱾ ᱱᱩᱭᱟᱜ ᱯᱟᱴ ᱜᱮ ᱦᱟᱸᱜ ᱚᱞ ᱪᱤᱠᱤ ᱫᱚ᱾ ᱱᱚᱜᱼᱚᱭ ᱚᱞ ᱫᱚ ᱱᱚᱜᱼᱚᱭ ᱚᱞ ᱢᱮᱫ ᱠᱟᱱᱟ᱾ ᱦᱮᱸ ᱪᱮ? ᱚ ᱫᱚ ᱵᱚᱦᱚᱜ ᱠᱟᱱᱟ᱾ ᱟᱫᱚ ᱦᱤᱱᱫᱤ, ᱵᱟᱝᱞᱟ, ᱩᱲᱤᱭᱟᱹ, ᱤᱝᱞᱤᱥ ᱛᱮ ᱡᱮᱛᱮ ᱜᱮ, ᱦᱤᱱᱫᱤ ᱛᱮᱦᱚᱸ ᱚ ᱟ ᱢᱮᱱᱟᱜᱼᱟ, ᱵᱟᱝᱞᱟ ᱛᱮᱦᱚᱸ ᱚ ᱟ ᱢᱮᱱᱟᱜᱼᱟ, ᱩᱲᱤᱭᱟᱹ ᱛᱮᱦᱚᱸ ᱚ ᱟ ᱢᱮᱱᱟᱜᱼᱟ᱾ ᱢᱮᱱᱠᱷᱟᱱ ᱦᱤᱱᱫᱤ ᱛᱮ ᱳ ᱚᱠᱟ ᱠᱷᱚᱱ ᱦᱮᱡ ᱮᱱᱟ, ᱵᱟᱝᱞᱟ ᱛᱮ ᱳ ᱚᱠᱟ ᱠᱷᱚᱱ ᱦᱮᱡ ᱮᱱᱟ, ᱟᱨ ᱤᱝᱞᱤᱥ ᱛᱮ ᱮ ᱚᱠᱟ ᱠᱷᱚᱱ ᱦᱮᱡ ᱮᱱᱟ? ᱮᱱᱠᱷᱟᱱ ᱚᱱᱟ ᱨᱮᱭᱟᱜ ᱫᱚ ᱯᱨᱚᱢᱟᱬ ᱜᱮ ᱵᱟᱹᱪᱩᱜᱼᱟ᱾ ᱚᱱᱟ ᱫᱚ ᱯᱨᱚᱢᱟᱬ ᱵᱟᱹᱪᱩᱜᱼᱟ᱾ ᱟᱫᱚ ᱯᱨᱚᱢᱟᱬ ᱵᱟᱹᱱᱩᱜ ᱚᱞ ᱛᱮ ᱱᱤᱛ ᱦᱚᱲ ᱠᱚ ᱟᱹᱠᱤᱞ ᱟᱠᱟᱱᱟ, ᱟᱹᱥᱩᱞᱚᱜ ᱠᱟᱱᱟ ᱠᱚ, ᱡᱟᱭ ᱦᱳᱠ ᱴᱷᱤᱠ ᱜᱮ, ᱢᱮᱱᱠᱷᱟᱱ ᱚᱱᱟᱛᱮ ᱫᱷᱚᱨᱚᱢ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ, ᱵᱷᱟᱥᱟ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ, ᱪᱤᱠᱤ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱜᱩᱨᱩ ᱜᱚᱢᱠᱮ ᱱᱚᱣᱟᱭ ᱞᱟᱹᱭᱮᱜᱼᱟ, ᱚᱞ, ᱨᱚᱲ, ᱫᱷᱚᱨᱚᱢ, ᱱᱚᱣᱟ ᱫᱚ ᱢᱤᱫᱴᱤᱡ ᱡᱤᱱᱤᱥ ᱠᱟᱱᱟ᱾ ᱚᱞ ᱡᱟᱦᱟᱸ ᱠᱟᱱᱟ, ᱨᱚᱲ ᱚᱱᱟ ᱠᱟᱱᱟ᱾ ᱨᱚᱲ ᱡᱟᱦᱟᱸ ᱠᱟᱱᱟ, ᱚᱱᱟ ᱫᱷᱚᱨᱚᱢ ᱚᱱᱟ ᱠᱟᱱᱟ᱾ ᱟᱫᱚ ᱚᱱᱟᱛᱮ ᱫᱩᱢᱠᱟ ᱨᱮᱠᱚ ᱢᱮᱱᱮᱜᱼᱟ, ᱟᱞᱮ ᱫᱚ ᱵᱷᱟᱥᱟ ᱫᱚ ᱵᱟᱞᱮ ᱵᱤᱨᱳᱫᱮᱜᱼᱟ, ᱟᱞᱮ ᱫᱚ ᱪᱤᱠᱤ ᱞᱮ ᱵᱤᱨᱳᱫᱮᱜᱼᱟ᱾ ᱟᱨ ᱱᱚᱣᱟ ᱫᱚ ᱟᱱᱥᱟᱭᱮᱱᱴᱤᱯᱷᱤᱠ ᱜᱮᱭᱟ᱾ ᱟᱨᱮ ᱵᱟᱵᱟ, ᱟᱢ ᱪᱤᱠᱤᱢ ᱵᱤᱨᱳᱫ ᱠᱷᱟᱱ ᱫᱚ ᱚᱱᱟ ᱨᱮᱜᱮ ᱵᱷᱟᱥᱟ ᱦᱚᱸ ᱞᱟᱴᱷᱟ ᱟᱠᱟᱱᱟ, ᱚᱱᱟ ᱨᱮᱜᱮ ᱫᱷᱚᱨᱚᱢ ᱦᱚᱸ ᱞᱟᱴᱷᱟ ᱟᱠᱟᱱᱟ᱾ ᱦᱮᱸ, ᱟᱫᱚ ᱪᱤᱠᱤᱢ ᱵᱤᱨᱳᱫ ᱠᱷᱟᱱ ᱫᱚ ᱫᱷᱚᱨᱚᱢ ᱦᱚᱸᱢ ᱵᱤᱨᱳᱫᱮᱜᱼᱟ, ᱟᱨ ᱪᱤᱠᱤᱢ ᱵᱤᱨᱳᱫᱮᱫ ᱠᱷᱟᱱ ᱫᱚ ᱟᱢ ᱵᱷᱟᱥᱟ ᱦᱚᱸᱢ ᱵᱤᱨᱳᱫᱮᱜᱼᱟ᱾ ᱚᱱᱟ ᱫᱚ ᱵᱷᱮᱜᱟᱨ ᱫᱚ ᱵᱟᱭ ᱦᱩᱭ ᱫᱟᱲᱮᱭᱟᱜᱼᱟ᱾ ᱚᱞ ᱫᱩᱞᱟᱹᱲ, ᱯᱟᱹᱨᱥᱤ ᱫᱩᱞᱟᱹᱲ ᱡᱮᱛᱮ ᱜᱮᱵᱚᱱ ᱪᱟᱞᱟ, ᱥᱮᱪᱮᱫᱚᱜ ᱫᱚ ᱡᱟᱹᱛ ᱨᱮᱱᱟᱜ ᱨᱮᱦᱮᱫ ᱠᱟᱱᱟ᱾ ᱜᱩᱨᱩ ᱜᱚᱢᱠᱮ ᱱᱚᱣᱟᱭ ᱢᱮᱱᱮᱫᱼᱟ, ᱚᱞ ᱡᱩᱫᱤ ᱢᱮᱱᱟᱜᱼᱟ, ᱮᱱᱠᱷᱟᱱ ᱟᱵᱚ ᱫᱚ ᱢᱮᱱᱟᱜ ᱵᱚᱱᱟ᱾ ᱚᱞ ᱡᱩᱫᱤ ᱵᱟᱹᱱᱩᱜᱼᱟ, ᱮᱱᱠᱷᱟᱱ ᱟᱵᱚ ᱫᱚ ᱵᱟᱹᱱᱩᱜ ᱵᱚᱣᱟ᱾ ᱛᱮᱦᱮᱧ ᱜᱟᱯᱟ ᱡᱩᱜᱽ ᱫᱚ ᱚᱞᱚᱜ ᱯᱟᱲᱦᱟᱣ ᱡᱩᱜᱽ ᱠᱟᱱᱟ᱾ ᱚᱞ ᱯᱟᱲᱦᱟᱣ ᱵᱟᱝᱠᱷᱟᱱ ᱫᱚ ᱦᱚᱲ ᱨᱮᱫᱚ ᱵᱟᱭ ᱞᱮᱠᱷᱟ ᱠᱟᱱᱟ᱾ ᱛᱚ ᱢᱮᱱᱠᱷᱟᱱ ᱟᱯᱱᱟᱨᱟᱜ ᱯᱟᱹᱨᱥᱤ ᱛᱮ ᱮᱱᱟᱝ ᱜᱮ, ᱟᱯᱱᱟᱨᱟᱜ ᱯᱟᱹᱨᱥᱤ ᱛᱮ ᱮᱱᱟᱝ ᱜᱮ᱾ ᱟᱫᱚ ᱟᱵᱚ ᱢᱟ ᱟᱯᱱᱟᱨᱟᱜ ᱯᱟᱹᱨᱥᱤ ᱛᱮᱢᱟ ᱵᱟᱝᱵᱚᱱ ᱟᱹᱠᱤᱞ ᱟᱠᱟᱱ, ᱮᱴᱟᱜ ᱦᱚᱲᱟᱜ ᱛᱮᱵᱚᱱ ᱟᱹᱠᱤᱞ ᱟᱠᱟᱱ᱾ ᱚᱱᱟ ᱛᱮᱜᱮ ᱟᱵᱚ ᱟᱵᱚ ᱵᱷᱤᱛᱨᱤ ᱨᱮ ᱩᱯᱨᱩᱢ ᱵᱟᱭ ᱦᱩᱭᱩᱜ ᱠᱟᱱᱟ᱾ ᱟᱵᱚ ᱟᱵᱚ ᱵᱷᱤᱛᱨᱤ ᱨᱮ ᱩᱯᱨᱩᱢ ᱵᱟᱭ ᱦᱩᱭᱩᱜ ᱠᱟᱱᱟ᱾ ᱫᱷᱚᱨᱚᱢ ᱦᱚᱸ ᱵᱟᱵᱚ ᱴᱷᱤᱠᱟᱹᱭᱮᱫᱼᱟ, ᱚᱞ ᱦᱚᱸ ᱵᱟᱵᱚ ᱴᱷᱤᱠᱟᱹᱭᱮᱫᱼᱟ, ᱵᱷᱟᱥᱟ ᱦᱚᱸ ᱵᱟᱵᱚ ᱴᱷᱤᱠᱟᱹᱭᱮᱫᱼᱟ᱾ ᱟᱫᱚ ᱥᱮᱫᱟᱭ ᱥᱮᱫᱟᱭ ᱫᱚ ᱟᱞᱮ ᱞᱮ ᱛᱟᱦᱮᱸ ᱠᱟᱱᱟ ᱴᱟᱴᱟ ᱵᱟᱡᱟᱨ ᱠᱚᱨᱮ, ᱟᱵᱚ ᱥᱟᱱᱛᱟᱲ ᱠᱚᱫᱚ ᱥᱟᱱᱛᱟᱲ ᱛᱮ ᱨᱚᱲ ᱦᱚᱸᱠᱚ ᱞᱟᱡᱟᱜ ᱛᱟᱦᱮᱸᱫ᱾ ᱢᱮᱱᱟᱠᱚ ᱪᱷᱳᱴᱟ ᱡᱟᱹᱛᱤ ᱨᱮᱠᱚ ᱞᱮᱠᱷᱟ, ᱚᱱᱟᱛᱮ ᱦᱤᱱᱫᱤ ᱛᱮᱠᱚ ᱨᱚᱲᱟ᱾ ᱵᱷᱩᱵᱽᱱᱮᱥᱚᱨ ᱠᱚᱨᱮ ᱫᱚ ᱩᱰᱤᱭᱟᱹ ᱛᱮᱠᱚ ᱨᱚᱲᱟ᱾ ᱵᱟᱰᱟᱭ ᱠᱟᱛᱮ ᱨᱮᱦᱚᱸ ᱥᱟᱱᱛᱟᱲ ᱟᱫᱚ ᱠᱚ ᱞᱟᱛᱟᱨ ᱡᱟᱹᱛᱤ ᱠᱚ ᱢᱮᱱᱟ, ᱪᱷᱳᱴᱳ ᱡᱟᱹᱛᱤ᱾ ᱡᱚᱵ ᱛᱚᱠ ᱟᱨ ᱱᱚᱣᱟ ᱴᱟᱴᱟ ᱥᱮᱢᱞᱮᱫ ᱵᱮᱱᱟᱣ ᱠᱟᱛᱮ ᱚᱞᱪᱤᱠᱤ ᱯᱚᱨᱪᱟᱭᱮᱱᱟ, ᱚᱞᱪᱤᱠᱤ ᱯᱚᱨᱪᱟ ᱠᱟᱛᱮ ᱵᱷᱟᱨᱚᱛ ᱥᱚᱨᱠᱟᱨ ᱡᱚᱠᱷᱚᱱ ᱚᱥᱴᱚᱢ ᱥᱩᱪᱤ ᱨᱮ ᱟᱵᱚᱣᱟᱜ ᱢᱟᱱᱱᱚᱛᱟᱭ ᱧᱟᱢ ᱠᱮᱫᱼᱟ ᱵᱷᱟᱥᱟ, ᱛᱚᱵᱮ ᱠᱟᱛᱮ ᱱᱤᱛᱚᱜ ᱟᱵᱚ ᱥᱟᱱᱛᱟᱲ ᱠᱚ ᱥᱟᱱᱛᱟᱲ ᱛᱮ ᱨᱚᱲ ᱦᱚᱸ ᱵᱟᱠᱚ ᱞᱟᱡᱟᱜ ᱠᱟᱱᱟ᱾ ᱵᱟᱠᱷᱟᱱ ᱫᱚ ᱢᱟᱲᱟᱝ ᱫᱚᱠᱚ ᱞᱟᱡᱟᱜ ᱛᱟᱦᱮᱸ ᱠᱟᱱᱟ, ᱵᱟᱠᱚ ᱞᱟᱹᱭᱚᱜ ᱠᱟᱱ ᱛᱟᱦᱮᱸ ᱠᱟᱱᱟ᱾ ᱟᱫᱚ ᱟᱨ ᱪᱮᱫ ᱠᱚᱧ ᱞᱟᱹᱭ ᱟᱵᱮᱱᱟ ᱢᱟᱥᱮ? ᱮᱱᱟ ᱫᱷᱟᱨᱟ ᱜᱮ᱾ ᱦᱚᱸ᱾ ᱜᱩᱨᱩ ᱜᱚᱢᱠᱮ ᱵᱚᱸᱜᱟ ᱛᱟᱞᱟᱭᱮᱱ ᱠᱷᱟᱱᱮ, ᱟᱫᱚ ᱟᱡ ᱫᱚ ᱱᱚᱰᱮ ᱵᱚᱸᱜᱟ ᱛᱟᱞᱟᱭᱮᱱᱟ, ᱟᱨ ᱤᱧ ᱫᱚ ᱴᱟᱴᱟ ᱨᱤᱧ ᱛᱟᱦᱮᱸ ᱠᱟᱱᱟ᱾ ᱡᱟᱦᱟᱸ ᱦᱤᱞᱳᱜ ᱵᱚᱸᱜᱟ ᱛᱟᱞᱟᱭᱮᱱᱟ, ᱤᱱᱟᱹ ᱦᱤᱞᱳᱜ ᱤᱧ ᱥᱟᱞᱟᱜ ᱤᱧ ᱧᱟᱯᱟᱢ ᱛᱟᱨᱟᱭᱮᱱᱟ᱾ ᱮᱱᱠᱷᱟᱱ ᱫᱚᱧ ᱯᱟᱹᱛᱭᱟᱹᱣ ᱮᱱᱟ᱾ ᱮᱱᱠᱷᱟᱱ ᱟᱡᱟᱜ ᱵᱷᱟᱸᱰᱟᱱ ᱨᱮᱫᱚ, ᱮᱱᱠᱷᱟᱱ ᱫᱚ ᱤᱧ ᱫᱚ ᱪᱷᱩᱴᱤ ᱦᱟᱛᱟᱣ ᱠᱟᱛᱮᱧ ᱦᱮᱡ ᱮᱱᱟ᱾ ᱪᱷᱩᱴᱤ ᱦᱟᱛᱟᱣ ᱠᱟᱛᱮᱧ ᱦᱮᱡ ᱮᱱᱟ᱾ ᱪᱷᱩᱴᱤ ᱦᱟᱛᱟᱣ ᱠᱟᱛᱮᱧ ᱦᱮᱡ ᱮᱱᱟ᱾ ᱟᱫᱚ ᱩᱱ ᱡᱚᱦᱚᱜ ᱜᱚᱴᱟ ᱢᱟᱭᱤᱠ ᱠᱚ ᱞᱟᱜᱟᱣ ᱟᱠᱟᱫᱟ ᱟᱨ ᱚᱸᱰᱮ ᱠᱚ ᱨᱩᱢ ᱰᱟᱠᱟᱣᱮᱫ ᱠᱚᱣᱟ᱾ ᱟᱫᱚ ᱤᱧ ᱫᱚ ᱡᱚᱠᱷᱚᱱ ᱤᱧ ᱥᱟᱞᱟᱜ ᱧᱟᱯᱟᱢ ᱮᱱᱟ ᱪᱮ, ᱟᱫᱚᱧ ᱢᱮᱱᱟ, ᱜᱩᱨᱩ ᱜᱚᱢᱠᱮᱭᱟᱜ ᱠᱟᱛᱷᱟ ᱫᱚ ᱡᱮᱛᱮᱧ ᱟᱸᱡᱚᱢ ᱪᱟᱵᱟᱭᱟ᱾ ᱟᱫᱚ ᱩᱱ ᱡᱚᱦᱚᱜ ᱟᱫᱚ ᱵᱮᱝᱜᱚᱞ ᱥᱮᱫᱤᱡ ᱢᱤᱫᱴᱟᱝ ᱮ ᱦᱮᱡ ᱞᱮᱱᱟ᱾ ᱵᱮᱝᱜᱚᱞ ᱥᱮᱫᱤᱡ ᱦᱮᱡ ᱞᱮᱱᱟ᱾ ᱟᱫᱚ ᱚᱱᱟ ᱨᱩᱢ ᱰᱟᱠᱟᱣ ᱠᱟᱫᱮᱭᱟ ᱠᱚ᱾ ᱨᱩᱢ ᱰᱟᱠᱟᱣ ᱵᱮᱲᱟ ᱨᱮ ᱟᱫᱚ ᱢᱮᱛᱟᱭ ᱠᱟᱱᱟ, "ᱜᱩᱨᱩ ᱵᱟᱵᱟ, ᱟᱢ ᱢᱟ ᱱᱤᱛᱚᱜ ᱢᱟᱢ ᱵᱟᱹᱜᱤᱭᱟᱫ ᱞᱮᱭᱟ, ᱟᱨ ᱵᱚᱸᱜᱟ ᱵᱩᱨᱩ ᱠᱚᱢᱟ ᱵᱟᱢ ᱞᱟᱹᱭ ᱪᱟᱵᱟ ᱟᱫ ᱞᱮᱭᱟ᱾ ᱟᱫᱚ ᱟᱨ ᱱᱤᱛᱚᱜ ᱢᱟ ᱚᱠᱟ ᱨᱮᱦᱚᱸ ᱵᱟᱞᱮ ᱧᱟᱢ ᱢᱮᱭᱟ᱾" ᱟᱫᱚᱭ ᱢᱮᱱᱮᱜᱼᱟ, "ᱵᱚᱸᱜᱟ ᱵᱩᱨᱩ ᱠᱚᱫᱚ ᱚᱠᱟ ᱠᱚᱨᱮ ᱪᱚᱧ ᱫᱚᱦᱚ ᱦᱚᱴᱚ ᱟᱠᱟᱫ ᱠᱚᱣᱟ, ᱤᱧ ᱫᱚ ᱤᱧ ᱥᱟᱞᱟᱜ ᱛᱮᱫᱚ ᱵᱟᱹᱧ ᱤᱫᱤ ᱛᱚᱨᱟ ᱟᱠᱟᱫ ᱠᱚᱣᱟ, ᱟᱯᱮ ᱱᱟᱦᱟᱜ ᱯᱮ ᱯᱟᱱᱛᱮ ᱧᱟᱢ ᱠᱚᱣᱟ᱾" ᱟᱫᱚ ᱚᱠᱟ ᱠᱚᱨᱮ? ᱟᱫᱚᱭ ᱢᱮᱛᱟᱭ ᱠᱟᱱᱟ, "ᱚᱱᱮ ᱡᱮ ᱟᱢᱮᱢ ᱞᱟᱹᱠᱤᱨ ᱟᱠᱟᱫ ᱫᱚᱭ," ᱢᱮᱛᱟᱭ ᱠᱟᱱᱟ, "ᱚᱱᱟ ᱚᱠᱟ ᱵᱩᱦᱤ ᱨᱮ ᱱᱟᱦᱟᱜ ᱮᱱᱛᱮ ᱟᱡ ᱮ ᱞᱟᱹᱠᱤᱨ ᱟᱠᱟᱫ?" ᱟᱫᱚ ᱦᱤᱛᱟᱹᱞ ᱨᱮ, ᱚᱱᱮ ᱞᱟᱛᱟᱨ ᱨᱮ ᱞᱟᱹᱠᱤᱨᱮᱢ ᱢᱟᱨᱟᱣ ᱟᱠᱟᱫ ᱫᱚ, ᱚᱱᱟ ᱠᱚᱨᱮ ᱜᱮ ᱵᱚᱸᱜᱟ ᱵᱩᱨᱩ ᱫᱚ ᱢᱮᱱᱟᱜ ᱠᱚᱣᱟ᱾ ᱵᱩᱡᱷᱟᱹᱣ ᱢᱮ, ᱱᱚᱰᱮ ᱰᱟᱸᱰᱵᱩᱥ ᱠᱷᱚᱱᱟᱜ ᱮ ᱢᱮᱱᱮᱜᱼᱟ᱾ ᱟᱨ ᱵᱮᱝᱜᱚᱞ ᱨᱮ ᱚᱱᱟ ᱵᱩᱦᱤ ᱫᱚ ᱦᱮᱱᱟᱜᱼᱟ, ᱠᱤᱛᱟᱹᱵ ᱫᱚ ᱵᱮᱝᱜᱚᱞ ᱨᱮ ᱠᱤᱛᱟᱹᱵ ᱢᱮᱱᱟᱜᱼᱟ᱾ ᱟᱨᱮ ᱢᱮᱛᱟᱭ ᱠᱟᱱᱟ, ᱚᱱᱮ ᱟᱢᱮᱢ ᱱᱟᱦᱟᱜ ᱵᱩᱦᱤ ᱨᱮ ᱞᱟᱹᱠᱤᱨᱮᱢ ᱢᱟᱨᱟᱣ ᱟᱠᱟᱫ ᱫᱚ, ᱚᱸᱰᱮ ᱜᱮ ᱵᱚᱸᱜᱟ ᱵᱩᱨᱩ ᱠᱚᱫᱚ ᱢᱮᱱᱟᱜ ᱠᱚᱣᱟ᱾ ᱦᱮᱸ ᱪᱮ? ᱤᱱᱟᱹᱧ ᱟᱸᱡᱚᱢ ᱠᱮᱜᱼᱟ᱾ ᱟᱸᱡᱚᱢ ᱯᱚᱨᱮ ᱟᱫᱚ ᱩᱱ ᱡᱚᱦᱚᱜ ᱟᱫᱚ ᱱᱚᱝᱠᱟ ᱠᱚ ᱥᱮᱨᱮᱧᱮᱜᱼᱟ᱾ ᱟᱫᱚ ᱚᱱᱟ ᱥᱮᱨᱮᱧ ᱱᱟᱦᱟᱜ ᱤᱧ ᱞᱟᱹᱭ ᱟᱵᱮᱱ ᱠᱟᱱᱟ᱾ ᱦᱚᱲ ᱫᱚᱢ ᱵᱟᱝ ᱠᱟᱱᱟ, ᱟᱢ ᱫᱚᱢ ᱵᱚᱸᱜᱟ ᱠᱟᱱᱟ, ᱨᱩᱯ ᱟᱨ ᱢᱩᱴᱷᱟᱹᱱ ᱛᱮᱜᱮ ᱵᱮᱱᱟᱣ ᱞᱮᱱᱮ᱾ ᱮ ᱜᱩᱨᱩ, ᱨᱩᱯ ᱟᱨ ᱢᱩᱴᱷᱟᱹᱱ ᱛᱮᱜᱮ ᱵᱮᱱᱟᱣ ᱞᱮᱱᱮ᱾ ᱟᱢ ᱜᱮ ᱪᱚᱝ ᱚᱞ ᱜᱩᱨᱩ, ᱟᱢ ᱜᱮ ᱫᱷᱚᱨᱚᱢ ᱜᱩᱨᱩ, ᱟᱢ ᱜᱮ ᱜᱩᱨᱩ ᱢᱟᱪᱮᱛ ᱠᱟᱱᱟ᱾ ᱵᱟᱢᱫᱮᱵ ᱫᱷᱚᱨᱚᱢ ᱜᱩᱨᱩ ᱢᱟᱪᱮᱛ ᱠᱟᱱᱟ᱾ ᱟᱢᱜᱮᱢ ᱫᱤᱱᱩ ᱠᱟᱱᱟ, ᱟᱢᱜᱮᱢ ᱫᱩᱜᱤ ᱠᱟᱱᱟ, ᱟᱢᱜᱮ ᱠᱮᱥᱚᱨ ᱵᱤᱨᱮᱢ ᱠᱟᱡᱚᱞ ᱠᱟᱱᱟ᱾ ᱟᱢᱜᱮ ᱠᱮᱥᱚᱨ ᱵᱤᱨᱮᱢ ᱠᱟᱡᱚᱞ ᱠᱟᱱᱟ᱾ ᱟᱢᱜᱮᱢ ᱫᱤᱱᱩ ᱠᱟᱱᱟ, ᱟᱢᱜᱮᱢ ᱫᱩᱜᱤ ᱠᱟᱱᱟ, ᱟᱢᱜᱮ ᱠᱮᱥᱚᱨ ᱵᱤᱨᱮᱢ ᱠᱟᱡᱚᱞ ᱠᱟᱱᱟ᱾ ᱟᱢᱜᱮ ᱠᱮᱥᱚᱨ ᱵᱤᱨᱮᱢ ᱠᱟᱡᱚᱞ ᱠᱟᱱᱟ᱾ ᱟᱢᱜᱮ ᱢᱟᱹᱡᱷᱤ ᱠᱟᱱᱟ, ᱟᱢᱜᱮ ᱱᱟᱭᱠᱮ ᱠᱟᱱᱟ, ᱟᱢᱜᱮ ᱜᱩᱨᱩ ᱢᱟᱪᱮᱛ ᱠᱟᱱᱟ᱾ ᱟᱢᱜᱮ ᱜᱩᱨᱩ ᱢᱟᱪᱮᱛ ᱠᱟᱱᱟ᱾ ᱟᱫᱚ ᱫᱤᱥᱚᱢ ᱨᱮ ᱜᱩᱨᱩ ᱜᱚᱢᱠᱮ ᱫᱚ ᱚᱞ ᱜᱩᱨᱩ ᱞᱮᱠᱟ ᱜᱮᱠᱚ ᱵᱟᱰᱟᱭᱟ, ᱢᱮᱱᱠᱷᱟᱱ ᱱᱩᱭ ᱜᱮ ᱫᱷᱚᱨᱚᱢ ᱜᱩᱨᱩ ᱦᱚᱸ ᱠᱟᱱᱟᱭ ᱟᱨ ᱱᱩᱭ ᱜᱮ ᱚᱞ ᱜᱩᱨᱩ ᱦᱚᱸ ᱠᱟᱱᱟᱭ᱾ ᱟᱫᱚ ᱟᱹᱞᱤᱧ ᱫᱚ ᱛᱮᱦᱮᱧ ᱫᱚ ᱱᱤᱱᱟᱹᱜ ᱜᱮᱞᱟᱝ ᱜᱟᱞᱢᱟᱨᱟᱣᱟ, ᱟᱨ ᱢᱤᱫ ᱫᱤᱱ ᱦᱟᱸᱜ ᱛᱚᱵᱮ ᱴᱟᱴᱟ ᱦᱤᱡᱩᱜ ᱵᱤᱱ, ᱚᱸᱰᱮ ᱟᱨᱦᱚᱸ ᱥᱟᱨᱮᱡ ᱥᱟᱨᱮᱡ ᱞᱟᱝ ᱨᱮᱠᱚᱨᱰᱟ᱾ ᱴᱷᱤᱠ ᱜᱮᱭᱟ ᱛᱚᱵᱮ, ᱴᱷᱤᱠ ᱜᱮᱭᱟ, ᱢᱟ ᱡᱚᱦᱟᱨ᱾